ᱰᱟᱠᱛᱚᱨᱮᱢ ᱧᱮᱞ ᱠᱟᱫᱟ? ᱨᱮᱛᱟᱭ ᱛᱟᱢᱟ ᱱᱟ ᱤᱭᱟᱹ ᱦᱚᱴᱚᱜ᱾ ᱟᱯᱮ ᱞᱮᱠᱟᱱ ᱦᱟᱨᱟᱢ ᱡᱟᱫᱟ ᱠᱷᱟᱹᱛᱤᱨ ᱛᱮᱜᱮ ᱱᱤᱭᱟᱹ ᱤᱭᱟᱹ ᱥᱚᱢᱟᱡᱽ ᱫᱚᱯᱮ ᱵᱟᱹᱲᱤᱡ ᱫᱟ᱾ ᱱᱤᱭᱟᱹ ᱫᱚ ᱥᱤᱨᱤᱭᱟᱥᱞᱤ ᱵᱷᱤᱰᱤᱭᱳᱧ ᱵᱮᱱᱟᱣ ᱫᱟ᱾ ᱱᱩᱭ ᱥᱤᱢᱚᱱ, ᱥᱤᱢᱚᱱ, ᱥᱤᱢᱚᱱ ᱜᱟᱹᱭ ᱪᱳᱫᱟ ᱦᱟᱨᱟᱢ ᱡᱟᱫᱟ ᱠᱟᱱᱟᱭ᱾ ᱥᱩᱢᱚᱱ ᱡᱟᱛᱮ ᱧᱮᱞ ᱱᱤᱭᱟᱹ ᱵᱷᱤᱰᱤᱭᱳ᱾ ᱱᱤᱭᱟᱹ ᱴᱮᱸᱜᱚᱡ ᱛᱟᱞᱟᱝ ᱠᱩᱴᱟᱹᱢ ᱜᱚᱡ ᱢᱮᱭᱟ ᱦᱟᱨᱟᱢ ᱡᱟᱫᱟ᱾ ᱟᱯᱮ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱞᱩᱲᱩ ᱜᱟᱹᱭ ᱚᱠᱟ ᱞᱮᱠᱟ ᱢᱟᱜ ᱜᱚᱡᱮ ᱨᱮᱱᱟᱜ, ᱨᱮᱛᱟ ᱜᱚᱡᱮ ᱨᱮᱱᱟᱜ, ᱠᱩᱴᱟᱹᱢ ᱜᱚᱡᱮ ᱨᱮᱱᱟᱜ, ᱯᱟᱹᱥᱤ ᱜᱚᱡᱮ ᱨᱮᱱᱟᱜ ᱫᱷᱟᱢᱠᱤ ᱠᱚ ᱮᱢᱟᱣᱟᱫᱮᱭᱟ, ᱪᱮᱞᱮᱧᱡᱽ ᱦᱚᱸᱠᱚ ᱮᱢᱟᱭ ᱠᱟᱱᱟ ᱡᱮ ᱟᱢ ᱵᱷᱤᱰᱤᱭᱳ ᱱᱚᱣᱟ ᱪᱮᱛᱟᱱ ᱛᱮ ᱟᱹᱜᱩᱭ ᱢᱮ, ᱨᱤᱯᱞᱮ᱾ ᱯᱟᱹᱦᱤᱞ ᱠᱞᱤᱯ ᱨᱮ ᱢᱤᱫᱴᱟᱝ ᱵᱟᱹᱵᱩ ᱠᱚᱲᱟ ᱵᱚᱱ ᱧᱮᱞ ᱠᱮᱫᱮᱭᱟ, ᱡᱟᱦᱟᱸ ᱫᱚ ᱪᱮᱱᱮᱞ ᱨᱮᱱᱟᱜ ᱧᱩᱛᱩᱢ ᱠᱟᱱ ᱛᱟᱭᱟ ᱱᱚᱵᱤᱱ ᱴᱮᱠ᱾ ᱦᱮᱸ ᱜᱟᱛᱮ ᱠᱚ, ᱱᱩᱭ ᱱᱚᱵᱤᱱ ᱴᱮᱠ ᱧᱩᱛᱩᱢᱟᱱ ᱡᱟᱦᱟᱸᱭ ᱵᱟᱹᱵᱩ ᱠᱚᱲᱟ ᱠᱟᱱᱟᱭ, ᱱᱩᱭ ᱜᱮ ᱱᱟᱦᱟᱜ ᱞᱩᱲᱩ ᱜᱟᱹᱭ ᱫᱷᱟᱢᱠᱤ ᱮᱢᱟᱣᱟᱫᱮᱭᱟ ᱜᱚᱡ ᱜᱚᱯᱚᱡ ᱠᱚᱨᱮᱱᱟᱜ᱾ ᱟᱹᱰᱤ ᱟᱭᱢᱟ ᱜᱟᱱ ᱱᱚᱝᱠᱟ ᱮᱜᱮᱨ ᱠᱮᱫᱮᱭᱟᱭ, ᱟᱭᱢᱟ ᱨᱚᱠᱚᱢ ᱱᱚᱝᱠᱟᱭ ᱨᱩᱦᱮᱫ ᱠᱮᱫᱮᱭᱟᱭ᱾ ᱢᱮᱱᱠᱷᱟᱱ ᱪᱮᱫ ᱠᱷᱟᱹᱛᱤᱨ ᱮ ᱨᱩᱦᱮᱫ ᱠᱮᱫᱮᱭᱟ? ᱪᱮᱫ ᱠᱷᱟᱹᱛᱤᱨ ᱮ ᱮᱜᱮᱨ ᱠᱮᱫᱮᱭᱟ? ᱪᱮᱫ ᱠᱷᱟᱹᱛᱤᱨ ᱛᱮ ᱩᱱᱤ ᱜᱚᱡ ᱨᱮᱱᱟᱜ ᱫᱷᱟᱢᱠᱤ ᱮᱢᱟᱭ ᱠᱟᱱᱟ? ᱛᱮᱦᱮᱧ ᱱᱚᱣᱟ ᱜᱮᱵᱚᱱ ᱵᱟᱲᱟᱭᱟ ᱟᱨ ᱱᱚᱣᱟ ᱜᱤᱧ ᱞᱟᱹᱭ ᱯᱮ ᱛᱟᱵᱚᱱᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚᱯᱮ ᱱᱟᱣᱟ ᱜᱮᱭᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ ᱟᱨ ᱵᱷᱤᱰᱤᱭᱳ ᱢᱩᱪᱟᱹᱫ ᱦᱟᱹᱨᱤᱡ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱡᱟᱦᱟᱸ ᱠᱟᱱᱟ, ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱠᱷᱚᱡ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱢᱟᱲᱟᱝ ᱨᱮ ᱛᱷᱟᱢᱵᱱᱮᱞ, ᱴᱟᱭᱴᱮᱞ ᱟᱨ ᱤᱱᱴᱨᱳ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ᱾ ᱦᱮᱸ ᱜᱟᱛᱮ ᱠᱚ, ᱡᱟᱦᱟᱸ ᱛᱮᱦᱮᱧ ᱠᱟᱛᱷᱟᱧ ᱞᱟᱹᱭ ᱯᱮᱭᱟ, ᱡᱟᱦᱟᱸ ᱥᱟᱪᱟᱭᱤᱧ ᱞᱟᱹᱭ ᱯᱮᱭᱟ, ᱟᱯᱮ ᱦᱚᱸ ᱜᱩᱱᱟᱹᱱᱚᱜ ᱨᱮᱜᱮ ᱯᱮ ᱛᱟᱦᱮᱸ ᱩᱛᱟᱹᱨᱚᱜᱼᱟ ᱟᱨ ᱟᱹᱰᱤ ᱠᱟᱡᱟᱠ ᱯᱮ ᱦᱩᱫᱤᱥᱚᱜᱼᱟ ᱱᱟᱦᱟᱜ, ᱪᱮᱫᱟᱜ ᱩᱱᱤ ᱜᱚᱡᱮ ᱨᱮᱱᱟᱜ ᱫᱷᱟᱢᱠᱤ ᱠᱚ ᱮᱢᱟᱭ ᱠᱟᱱᱟ᱾ ᱦᱮᱸ ᱜᱟᱛᱮ ᱠᱚ, ᱱᱚᱵᱤᱱ ᱴᱮᱠ ᱵᱚᱭᱦᱟ ᱞᱩᱲᱩ ᱜᱟᱹᱭ ᱜᱚᱡ ᱨᱮᱱᱟᱜ ᱫᱷᱟᱢᱠᱤ ᱮᱢᱟᱭ ᱠᱟᱱᱟ ᱪᱮᱫᱟᱜ? ᱴᱷᱤᱠ ᱜᱮᱭᱟ, ᱛᱚ ᱤᱧ ᱞᱟᱹᱭ ᱯᱮ ᱠᱟᱱᱟ ᱜᱟᱛᱮ ᱠᱚ, ᱡᱮ ᱞᱩᱲᱩ ᱜᱟᱹᱭ ᱫᱚ ᱱᱚᱣᱟ ᱠᱷᱟᱹᱛᱤᱨ ᱛᱮ ᱩᱱᱤ ᱫᱷᱟᱢᱠᱤ ᱠᱚ ᱮᱢᱟᱭ ᱠᱟᱱᱟ ᱡᱮ ᱵᱚᱞᱮ ᱦᱟᱞ ᱯᱷᱤᱞᱦᱟᱞ ᱨᱮ ᱞᱩᱲᱩ ᱜᱟᱹᱭ ᱢᱤᱫᱴᱟᱝ ᱮᱞᱵᱟᱢ ᱥᱮᱨᱮᱧ ᱱᱟᱦᱟᱜ ᱮ ᱨᱤᱵᱤᱞ ᱠᱟᱜᱼᱟ, ᱡᱟᱦᱟᱸ ᱫᱚ ᱚᱱᱟ ᱥᱮᱨᱮᱧ ᱨᱮ ᱞᱚᱵᱚ ᱦᱟᱸᱥᱫᱟᱣᱟᱜ ᱧᱩᱛᱩᱢ ᱢᱮᱱᱟᱜᱼᱟ, ᱞᱚᱵᱚ ᱦᱟᱸᱥᱫᱟᱣᱟᱜ ᱪᱤᱛᱟᱹᱨ ᱢᱮᱱᱟᱜᱼᱟ, ᱮᱢᱚᱱᱠᱤ ᱥᱮᱨᱮᱧ ᱡᱟᱦᱟᱸ ᱠᱟᱱᱟ, ᱚᱱᱟ ᱥᱮᱨᱮᱧ ᱦᱚᱸ ᱞᱚᱵᱚ ᱦᱟᱸᱥᱫᱟᱣᱟᱜ ᱧᱩᱛᱩᱢ ᱛᱮᱜᱮ ᱵᱮᱱᱟᱣ ᱠᱚᱨᱟ ᱢᱮᱱᱟᱜᱼᱟ᱾ ᱛᱚ ᱚᱱᱟ ᱥᱮᱨᱮᱧ ᱡᱟᱵ ᱜᱮ ᱱᱚᱵᱤᱱ ᱴᱮᱠ ᱵᱚᱭᱦᱟᱭ ᱧᱮᱞ ᱠᱮᱜᱼᱟ, ᱟᱨ ᱚᱱᱟ ᱧᱮᱞ ᱛᱟᱭᱚᱢ ᱟᱹᱰᱤ ᱠᱟᱡᱟᱠ ᱮ ᱨᱟᱸᱜᱟᱣ ᱮᱱᱟ, ᱟᱨ ᱞᱩᱲᱩ ᱜᱟᱹᱭ ᱪᱮᱞᱮᱧᱡᱽ ᱠᱚ ᱮᱢᱟᱣ ᱠᱟᱫᱮᱭᱟ, ᱞᱩᱲᱩ ᱜᱟᱹᱭ ᱜᱚᱡᱮ ᱨᱮᱱᱟᱜ ᱫᱷᱟᱢᱠᱤ ᱠᱚ ᱮᱢᱟᱣ ᱠᱟᱫᱮᱭᱟ᱾ ᱟᱹᱰᱤ ᱢᱟᱨᱟᱝ ᱠᱟᱛᱷᱟ ᱠᱟᱱᱟ ᱵᱚᱭᱦᱟ, ᱟᱹᱰᱤ ᱜᱩᱱᱟᱹᱱᱚᱜ ᱞᱮᱠᱟᱱ ᱠᱟᱛᱷᱟ ᱠᱟᱱᱟ᱾ ᱠᱟᱨᱚᱱ ᱟᱯᱮ ᱯᱮ ᱵᱟᱲᱟᱭ ᱜᱮᱭᱟ ᱥᱳᱥᱟᱞ ᱢᱤᱰᱤᱭᱟ ᱨᱮ ᱪᱮᱫ ᱪᱟᱞᱟᱜ ᱠᱟᱱᱟ, ᱠᱷᱟᱹᱞᱤ ᱥᱟᱞᱚᱱᱤ ᱵᱤᱴᱤ ᱟᱨ ᱞᱚᱵᱚ ᱦᱟᱸᱥᱫᱟ, ᱥᱟᱞᱚᱱᱤ ᱵᱤᱴᱤ ᱟᱨ ᱞᱚᱵᱚ ᱦᱟᱸᱥᱫᱟ, ᱥᱟᱞᱚᱱᱤ ᱵᱤᱴᱤ ᱟᱨ ᱞᱚᱵᱚ ᱦᱟᱸᱥᱫᱟ, ᱦᱟᱨ ᱛᱚᱨᱚᱯ ᱥᱮᱫ ᱱᱚᱣᱟ ᱜᱮ ᱧᱮᱞᱚᱜ ᱠᱟᱱᱟ᱾ ᱢᱮᱱᱠᱷᱟᱱ ᱚᱱᱟ ᱦᱤᱥᱟᱹᱵ ᱞᱮᱠᱟᱛᱮ ᱱᱟᱦᱟᱜ ᱱᱩᱭ ᱞᱩᱲᱩ ᱜᱟᱹᱭ ᱫᱚ ᱪᱮᱫ ᱪᱤᱠᱟ ᱠᱮᱫᱟ? ᱚᱱᱟ ᱠᱚᱱᱴᱨᱳᱵᱷᱟᱨᱥᱤ ᱧᱮᱞ ᱠᱟᱛᱮ ᱟᱭᱟᱜ ᱱᱤᱡᱮᱨ ᱥᱮᱨᱮᱧ, ᱱᱤᱡᱮᱨᱟᱜ ᱪᱮᱱᱮᱞ ᱨᱮᱜᱮ ᱞᱚᱵᱚ ᱦᱟᱸᱥᱫᱟᱣᱟᱜ ᱟᱨ ᱞᱚᱵᱚ ᱦᱟᱸᱥᱫᱟ ᱨᱮᱱ ᱯᱷᱮᱢᱮᱞᱤᱭᱟᱜ ᱢᱤᱫᱴᱟᱝ ᱮᱞᱵᱟᱢ ᱥᱮᱨᱮᱧ ᱮ ᱵᱮᱱᱟᱣ ᱠᱮᱫᱟ ᱟᱨᱮ ᱨᱤᱵᱤᱞ ᱜᱚᱫ ᱠᱟᱫᱟ, ᱯᱟᱵᱽᱞᱤᱥ ᱜᱚᱫ ᱠᱟᱫᱟ᱾ ᱡᱟᱵ ᱜᱮ ᱚᱱᱟ ᱥᱮᱨᱮᱧ ᱮ ᱧᱮᱞ ᱠᱮᱫᱟ, ᱡᱟᱵ ᱜᱮ ᱚᱱᱟ ᱮᱞᱵᱟᱢ ᱮ ᱧᱮᱞ ᱠᱮᱫᱟ ᱩᱱᱤ ᱱᱚᱵᱤᱱ ᱴᱮᱠ ᱵᱚᱭᱦᱟ, ᱩᱱ ᱚᱠᱛᱚ ᱨᱮ ᱱᱟᱦᱟᱜ ᱟᱹᱰᱤ ᱠᱟᱡᱟᱠ ᱮ ᱨᱟᱸᱜᱟᱜ ᱠᱟᱱᱟ ᱟᱨ ᱟᱹᱰᱤ ᱟᱭᱢᱟ ᱨᱚᱠᱚᱢ ᱱᱚᱝᱠᱟ ᱜᱚᱡ ᱜᱚᱯᱚᱡ ᱠᱚᱨᱮᱱᱟᱜ ᱟᱹᱰᱤ ᱟᱭᱢᱟ ᱨᱚᱠᱚᱢ ᱱᱚᱝᱠᱟ ᱫᱷᱟᱢᱠᱤ ᱮᱢᱟᱣᱟᱭ ᱠᱟᱱᱟ᱾ ᱴᱷᱤᱠ ᱜᱮᱭᱟ? ᱚᱠᱟᱴᱟᱜ ᱥᱟᱹᱨᱤ ᱠᱟᱱᱟ, ᱚᱱᱟ ᱫᱚ ᱥᱟᱹᱨᱤ ᱜᱮᱵᱚᱱ ᱜᱟᱞᱢᱟᱨᱟᱜᱼᱟ ᱵᱚᱭᱦᱟ, ᱚᱠᱟᱴᱟᱜ ᱮᱲᱮ ᱠᱟᱱᱟ, ᱮᱲᱮ ᱜᱮᱵᱚᱱ ᱜᱟᱞᱢᱟᱨᱟᱜᱼᱟ᱾ ᱟᱨ ᱟᱵᱚᱣᱟᱜ ᱪᱮᱱᱮᱞ ᱨᱮᱫᱚ ᱥᱟᱹᱨᱤ ᱠᱟᱛᱷᱟ ᱜᱮᱵᱚᱱ ᱜᱟᱞᱢᱟᱨᱟᱜᱼᱟ, ᱱᱟᱠᱤ ᱮᱲᱮ ᱠᱟᱛᱷᱟ ᱵᱚᱱ ᱜᱟᱞᱢᱟᱨᱟᱜᱼᱟ᱾ ᱛᱚ ᱤᱧ ᱞᱟᱹᱭ ᱯᱮ ᱠᱟᱱᱟ ᱟᱥᱚᱞ ᱜᱷᱚᱴᱱᱟ᱾ ᱠᱟᱛᱷᱟ ᱫᱚ ᱱᱚᱝᱠᱟᱭᱮᱱᱟ ᱵᱚᱭᱦᱟ ᱠᱚ, ᱡᱮ ᱵᱚᱞᱮ ᱱᱚᱵᱤᱱ ᱴᱮᱠ ᱵᱚᱭᱦᱟ ᱢᱤᱫ ᱦᱤᱥᱟᱹᱵ ᱛᱮᱫᱚ ᱴᱷᱤᱠ ᱜᱮᱭ ᱨᱚᱲ ᱠᱟᱜᱼᱟ᱾ ᱠᱟᱨᱚᱱ ᱪᱮᱫᱟᱜ ᱴᱷᱤᱠ ᱤᱧ ᱢᱮᱛᱟᱣᱟᱭ ᱠᱟᱱᱟ? ᱡᱮ ᱵᱚᱞᱮ ᱱᱩᱭ ᱞᱩᱲᱩ ᱜᱟᱹᱭ ᱫᱚ ᱞᱚᱵᱚ ᱦᱟᱸᱥᱫᱟ ᱫᱚ ᱱᱤᱛ ᱦᱟᱹᱨᱤᱡ ᱛᱮᱦᱚᱸ ᱠᱳᱨᱴ ᱵᱟᱭ ᱯᱨᱩᱯᱷ ᱠᱟᱜᱼᱟ ᱡᱮ ᱞᱚᱵᱚ ᱦᱟᱸᱥᱫᱟᱭ ᱜᱟᱞᱟᱛ ᱜᱮᱭᱟ ᱥᱮ ᱩᱱᱤ ᱜᱮᱭ ᱜᱚᱡ ᱦᱚᱪᱚ ᱠᱟᱫᱮᱭᱟ᱾ ᱱᱤᱛ ᱫᱷᱟᱹᱨᱤᱡ ᱛᱮᱦᱚᱸ ᱵᱟᱭ ᱥᱟᱵᱤᱛ ᱠᱟᱱᱟ, ᱯᱨᱩᱯᱷ ᱜᱮ ᱵᱟᱹᱱᱩᱜᱼᱟ᱾ ᱛᱮᱦᱮᱧ ᱟᱹᱣᱨᱤ ᱯᱨᱩᱯᱷᱚᱜ ᱛᱮᱜᱮ, ᱟᱹᱣᱨᱤ ᱯᱨᱩᱯᱷᱚᱜ ᱨᱮᱜᱮ ᱜᱩᱱᱮᱜᱟᱨ ᱵᱟᱭ ᱥᱟᱵᱤᱛ ᱠᱟᱱᱟ, ᱢᱩᱡᱽᱨᱤᱢ ᱵᱟᱭ ᱥᱟᱵᱤᱛ ᱠᱟᱱᱟ, ᱚᱱᱟ ᱞᱟᱦᱟ ᱨᱮᱜᱮ ᱞᱩᱲᱩ ᱜᱟᱹᱭ ᱫᱚ ᱱᱟᱦᱟᱜ ᱱᱚᱣᱟ ᱮᱞᱵᱟᱢ ᱵᱷᱤᱰᱤᱭᱳ ᱫᱚ ᱞᱚᱵᱚ ᱦᱟᱸᱥᱫᱟ ᱪᱮᱛᱟᱱ ᱛᱮᱱᱟᱜ ᱱᱟᱦᱟᱜ ᱮ ᱛᱩᱫ ᱮᱫ ᱠᱟᱱᱟ ᱟᱨ ᱥᱳᱥᱟᱞ ᱢᱤᱰᱤᱭᱟ ᱨᱮ ᱟᱲᱟᱜ ᱮᱫ ᱠᱟᱱᱟ᱾ ᱛᱚ ᱱᱚᱣᱟ ᱧᱮᱞ ᱠᱟᱛᱮ ᱱᱚᱝᱠᱟ ᱱᱚᱵᱤᱱ ᱴᱮᱠ ᱵᱚᱭᱦᱟᱣᱟᱜ ᱢᱟᱭᱤᱱᱰ ᱨᱮ ᱨᱟᱸᱜᱟᱣ ᱨᱟᱠᱟᱵ ᱮᱱᱟ ᱥᱮ ᱮᱫᱽᱨᱮ ᱫᱮᱡ ᱮᱱᱟ᱾ ᱚᱱᱟ ᱮᱫᱽᱨᱮ ᱛᱮ ᱞᱩᱲᱩ ᱜᱟᱹᱭ ᱠᱚ ᱢᱮᱛᱟᱭ ᱠᱟᱱᱟ, "ᱢᱟᱜ ᱜᱚᱡ ᱢᱮᱭᱟ ᱞᱟᱝ, ᱠᱩᱴᱟᱹᱢ ᱜᱚᱡ ᱢᱮᱭᱟ ᱞᱟᱝ, ᱯᱟᱹᱥᱤ ᱜᱚᱡ ᱢᱮᱭᱟ ᱞᱟᱝ", ᱟᱭᱢᱟ ᱨᱚᱠᱚᱢ ᱱᱚᱝᱠᱟᱱᱟᱜ ᱠᱟᱛᱷᱟ ᱞᱩᱲᱩ ᱜᱟᱹᱭ ᱠᱚ ᱮᱜᱮᱨ ᱟᱠᱟᱫᱮᱭᱟ ᱥᱮ ᱠᱚ ᱨᱩᱦᱮᱫ ᱟᱠᱟᱫᱮᱭᱟ᱾ ᱟᱯᱮ ᱯᱮ ᱧᱮᱞ ᱫᱟᱲᱮᱭᱟᱜᱼᱟ᱾ ᱛᱚ ᱯᱟᱹᱦᱤᱞ ᱨᱮ ᱤᱧ ᱧᱮᱞ ᱦᱚᱪᱚ ᱵᱚᱱᱟ ᱡᱮ ᱵᱚᱞᱮ ᱡᱟᱦᱟᱸ ᱮᱞᱵᱟᱢ ᱥᱮᱨᱮᱧ ᱞᱩᱲᱩ ᱜᱟᱹᱭ ᱮ ᱟᱯᱞᱳᱰ ᱞᱮᱜᱼᱟ ᱞᱚᱵᱚ ᱦᱟᱸᱥᱫᱟᱣᱟᱜ ᱵᱟᱨᱮᱛᱮ, ᱚᱱᱟ ᱮᱞᱵᱟᱢ ᱥᱮᱨᱮᱧ ᱮ ᱟᱯᱞᱳᱰ ᱠᱮᱫᱟ, ᱚᱱᱟ ᱥᱮᱨᱮᱧ ᱜᱮ ᱯᱟᱹᱦᱤᱞ ᱵᱚᱱ ᱧᱮᱞ ᱯᱟᱦᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱪᱷᱤ, ᱪᱷᱤ, ᱪᱷᱤ ᱨᱮ ᱞᱚᱵᱚ ᱪᱷᱤ, ᱜᱤᱫᱽᱨᱟᱹ ᱵᱟᱹᱜᱤ ᱠᱟᱛᱮ ᱫᱤᱥᱚᱢ ᱫᱟᱬᱟᱱ ᱜᱮ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱮᱞᱵᱟᱢ ᱵᱷᱤᱰᱤᱭᱳ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ, ᱱᱚᱣᱟ ᱵᱷᱤᱰᱤᱭᱳ ᱠᱷᱟᱹᱛᱤᱨ ᱛᱮᱜᱮ ᱱᱟᱦᱟᱜ ᱞᱩᱲᱩ ᱜᱟᱹᱭ ᱫᱚᱠᱚ ᱨᱩᱦᱮᱫ ᱤᱫᱤ ᱠᱟᱱᱟ ᱟᱨ ᱠᱚ ᱮᱜᱮᱨ ᱤᱫᱤ ᱠᱟᱱᱟ ᱥᱮ ᱪᱮᱞᱮᱧᱡᱽ ᱦᱚᱸᱠᱚ ᱮᱢᱟᱭ ᱠᱟᱱᱟ ᱡᱮ ᱵᱚᱞᱮ ᱟᱢ ᱱᱚᱣᱟ ᱪᱮᱛᱟᱱ ᱛᱮ ᱨᱤᱯᱞᱮ ᱟᱹᱜᱩᱭ ᱢᱮ᱾ ᱩᱱᱤ ᱡᱮᱢᱚᱱ ᱠᱚ ᱮᱜᱮᱨ ᱤᱫᱤ ᱠᱟᱱᱟ, ᱢᱟᱱᱮ ᱟᱹᱰᱤ ᱛᱮ ᱵᱟᱹᱲᱤᱡ ᱟᱹᱭᱠᱟᱹᱜ ᱠᱟᱱᱟ, ᱢᱮᱱᱠᱷᱟᱱ ᱪᱮᱠᱟᱭᱟᱢ ᱜᱟᱛᱮ ᱠᱚ, ᱡᱮ ᱵᱚᱞᱮ ᱩᱱᱤ ᱞᱩᱲᱩ ᱜᱟᱹᱭ ᱱᱚᱝᱠᱟ ᱜᱮ ᱵᱟᱹᱲᱤᱡ ᱟᱠᱟᱜᱼᱟ, ᱱᱚᱝᱠᱟ ᱜᱮ ᱩᱱᱤ ᱠᱟᱨᱛᱩᱛ ᱟᱠᱟᱜᱼᱟ, ᱚᱱᱟ ᱠᱷᱟᱹᱛᱤᱨ ᱛᱮ ᱩᱱᱤ ᱜᱚᱡᱮ ᱫᱷᱟᱹᱨᱤᱡ ᱨᱮᱱᱟᱜ ᱠᱚ ᱢᱮᱱᱮᱫ ᱠᱟᱱᱟ᱾ ᱵᱩᱡᱷᱟᱹᱣ ᱫᱟᱯᱮ? ᱩᱱᱤ ᱜᱚᱡᱮᱭᱟᱠᱚ, ᱮᱠ ᱠᱚᱛᱷᱟᱭ ᱩᱱᱤ ᱱᱚᱵᱤᱱ ᱴᱮᱠ ᱵᱚᱭᱦᱟᱭ ᱢᱮᱱᱫᱟ, "ᱥᱤᱫᱷᱟᱹ ᱞᱟᱝ ᱨᱮᱛᱟ ᱜᱚᱡ ᱢᱮᱭᱟ, ᱴᱷᱤᱠ ᱜᱮᱭᱟ, ᱥᱤᱫᱷᱟᱹ ᱞᱟᱝ ᱥᱟᱢᱟᱜ ᱜᱚᱡ ᱢᱮᱭᱟ, ᱥᱤᱫᱷᱟᱹ ᱞᱟᱝ ᱠᱩᱴᱟᱹᱢ ᱜᱚᱡ ᱢᱮᱭᱟ ᱥᱩᱠᱨᱤ ᱞᱮᱠᱟ", ᱡᱟᱦᱟᱸ ᱞᱮᱠᱟ ᱚᱸᱰᱮ ᱴᱮᱸᱜᱚᱡ ᱠᱚ ᱩᱫᱩᱜ ᱮᱫᱟ, ᱚᱱᱟ ᱦᱤᱥᱟᱹᱵ ᱛᱮᱧ ᱢᱮᱱᱮᱫ ᱠᱟᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱪᱟᱭ ᱟᱨ ᱱᱚᱣᱟ ᱠᱟᱱ ᱜᱮᱭᱟ ᱥᱟᱹᱨᱤ᱾ ᱟᱢ ᱢᱤᱫ ᱦᱚᱲ ᱵᱮᱜᱚᱨ ᱯᱨᱩᱯᱷ ᱛᱮᱫᱚ ᱟᱢ ᱫᱚ ᱟᱨᱳᱯᱤ ᱫᱚ ᱵᱟᱢ ᱞᱮᱠᱷᱟ ᱫᱟᱲᱮᱭᱟᱭᱟ, ᱠᱟᱛᱤᱞ ᱫᱚ ᱵᱟᱢ ᱢᱮᱛᱟ ᱫᱟᱲᱮᱭᱟᱭᱟ᱾ ᱩᱱᱤ ᱵᱟᱭ ᱥᱟᱵᱤᱛ ᱠᱟᱱᱟ, ᱠᱳᱨᱴ ᱵᱟᱭ ᱥᱟᱵᱤᱛ ᱠᱟᱜᱼᱟ, ᱟᱨ ᱟᱢ ᱛᱮᱦᱮᱧ ᱟᱢ ᱟᱨᱳᱯᱤᱢ ᱞᱮᱠᱷᱟ ᱤᱫᱤ ᱠᱟᱱᱟ, ᱩᱱᱤ ᱪᱮᱛᱟᱱ ᱛᱮ ᱥᱮᱨᱮᱧ ᱦᱚᱸᱢ ᱛᱩᱫ ᱠᱮᱫᱟ, ᱮᱞᱵᱟᱢ ᱦᱚᱸᱢ ᱛᱩᱫ ᱠᱮᱫᱟ, ᱱᱚᱣᱟ ᱫᱚ ᱚᱠᱟ ᱞᱮᱠᱟᱱ ᱵᱤᱪᱟᱹᱨ ᱠᱟᱱᱟ? ᱦᱮᱸ ᱥᱮ ᱵᱟᱝ? ᱱᱩᱱᱟᱹᱜ ᱜᱟᱱ ᱠᱟᱛᱷᱟ ᱥᱟᱣᱟᱞ ᱨᱟᱠᱟᱵᱚᱜ ᱠᱟᱱᱟ᱾ ᱦᱮᱸ ᱜᱟᱛᱮ ᱠᱚ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱩᱱᱤ ᱱᱚᱵᱤᱱ ᱴᱮᱠ ᱵᱚᱭᱦᱟᱣᱟᱜ ᱜᱮ ᱢᱤᱫ ᱵᱟᱨ ᱠᱟᱛᱷᱟ ᱡᱟᱦᱟᱸ ᱨᱩᱦᱮᱫ ᱟᱠᱟᱫᱮᱭᱟᱭ ᱞᱩᱲᱩ ᱜᱟᱹᱭ, ᱚᱱᱟ ᱜᱮᱵᱚᱱ ᱧᱮᱞ ᱯᱟᱦᱞᱟ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱠᱩᱴᱟᱹᱢ ᱜᱚᱡ ᱢᱮᱭᱟ, ᱚᱠᱟᱭᱱᱟ? ᱱᱤᱭᱟᱹ ᱛᱟᱨᱟᱢ ᱯᱟᱸᱠ ᱠᱟᱡᱟᱠ ᱢᱮᱭᱟ, ᱟᱲᱟ ᱦᱟᱨᱟᱢ ᱡᱟᱫᱟ ᱠᱟᱱᱟ᱾ ᱪᱮᱫ ᱠᱟᱱᱟ ᱱᱤᱭᱟᱹ? ᱥᱚᱵᱚ ᱵᱤᱰ ᱢᱟᱞᱟ ᱟᱲᱟᱭ᱾ ᱦᱟᱨᱟᱢ ᱡᱟᱫᱟ ᱠᱟᱱᱟ᱾ ᱫᱟᱛᱨᱚᱢ ᱧᱮᱞ ᱠᱟᱫᱟ, ᱨᱮᱛᱟᱭ ᱛᱟᱢᱟ ᱞᱟᱝ ᱤᱭᱟᱹ ᱦᱚᱴᱚᱜ᱾ ᱪᱮᱫ ᱠᱷᱟᱹᱛᱤᱨ ᱵᱟᱨᱭᱟ ᱜᱟᱱᱮᱢ ᱮᱨᱟ ᱡᱚᱝ ᱱᱟ? ᱪᱚᱨᱚᱠ ᱠᱩᱲᱤ ᱧᱮᱞ ᱠᱟᱛᱮ ᱰᱟᱺᱜᱩᱣᱟᱹᱢ ᱞᱟᱹᱭᱱᱟ᱾ ᱱᱤᱨᱢᱟᱭᱟ ᱞᱚᱵᱚ ᱟᱢ ᱦᱤᱲᱤᱧ ᱠᱮᱫᱟᱢ ᱜᱷᱟᱨᱚᱸᱡᱽ ᱛᱟᱢ᱾ ᱟᱯᱮ ᱞᱮᱠᱟᱱᱟᱜ ᱦᱟᱨᱟᱢ ᱡᱟᱫᱟ ᱠᱷᱟᱹᱛᱤᱨ ᱛᱮᱜᱮ ᱱᱤᱭᱟᱹ ᱥᱚᱢᱟᱡᱽ ᱫᱚᱯᱮ ᱵᱟᱹᱲᱤᱡ ᱫᱟ᱾ ᱱᱤᱭᱟᱹ ᱫᱚ ᱥᱤᱨᱤᱭᱟᱥᱞᱤ ᱵᱷᱤᱰᱤᱭᱳᱧ ᱵᱮᱱᱟᱣ ᱮᱫᱟ᱾ ᱱᱩᱭ ᱥᱤᱢᱚᱱ, ᱥᱤᱢᱚᱱ, ᱥᱤᱢᱚᱱ ᱜᱟᱹᱭ ᱪᱳᱫᱟ ᱦᱟᱨᱟᱢ ᱡᱟᱫᱟ ᱠᱟᱱᱟᱭ᱾ ᱱᱤᱭᱟᱹᱛᱮ ᱨᱚᱰᱚᱡᱮᱭᱟ ᱱᱤᱭᱟᱹᱛᱮ᱾ ᱦᱟᱨᱟᱢ ᱡᱟᱫᱟ ᱠᱟᱱᱟᱭ᱾ ᱨᱟᱸᱜᱟᱣ ᱦᱚᱪᱚ ᱫᱤᱧᱟᱭ᱾ ᱵᱤᱱᱟᱹ ᱵᱩᱡᱷᱟᱹᱣ ᱥᱩᱡᱷᱟᱹᱣ ᱠᱟᱛᱮ ᱠᱷᱟᱹᱞᱤ ᱟᱫᱚ ᱟᱹᱣᱲᱤ ᱜᱮ ᱥᱮᱨᱮᱧ ᱵᱮᱱᱟᱣ᱾ ᱦᱮᱸ? ᱴᱮᱸᱜᱚᱡ ᱧᱮᱞ ᱠᱟᱫᱟ, ᱴᱮᱸᱜᱚᱡ? ᱥᱩᱢᱚᱱ ᱯᱮ ᱠᱩᱞᱮᱭᱟ, ᱮᱢᱚᱱ ᱡᱟᱛᱮ ᱩᱱᱤ ᱥᱩᱢᱚᱱ ᱡᱟᱛᱮ ᱧᱮᱞ ᱱᱤᱭᱟᱹ ᱵᱷᱤᱰᱤᱭᱳ᱾ ᱱᱤᱭᱟᱹ ᱴᱮᱸᱜᱚᱡ ᱛᱟᱞᱟᱝ ᱠᱩᱴᱟᱹᱢ ᱜᱚᱡ ᱢᱮᱭᱟ, ᱦᱟᱨᱟᱢ ᱡᱟᱫᱟ ᱠᱟᱱᱟᱭᱮᱢ᱾ ᱪᱮᱫ ᱪᱤᱠᱟᱹ ᱞᱮᱱᱟ? ᱱᱤᱨᱢᱟᱭᱟᱢ ᱢᱮᱱᱫᱟ ᱵᱟᱝ? ᱞᱚᱵᱚᱱ ᱱᱤᱨᱢᱟᱭᱟ ᱜᱮᱭᱟ᱾ ᱟᱢ ᱧᱮᱞ ᱠᱟᱜ ᱜᱮᱭᱟ ᱟᱡ ᱵᱟᱹᱦᱩ ᱥᱚᱸᱜᱮ ᱪᱮᱫ ᱪᱤᱠᱟᱹ ᱞᱮᱱᱟ, ᱪᱮᱫ ᱪᱤᱠᱟᱹᱭᱮᱫ ᱠᱟᱱ ᱛᱟᱦᱮᱱᱟ? ᱵᱤᱱᱟᱹ ᱵᱩᱡᱷᱟᱹᱣ ᱠᱟᱛᱮ ᱮᱠᱫᱚᱢ ᱥᱮᱨᱮᱧ ᱵᱮᱱᱟᱣ, ᱟᱲᱮ ᱦᱟᱨᱟᱢ ᱡᱟᱫᱟ ᱠᱟᱱᱟᱭ ᱞᱟᱝ᱾ ᱱᱤᱭᱟᱹ ᱛᱟᱞᱟᱝ ᱠᱩᱴᱟᱹᱢ ᱜᱚᱡ ᱢᱮᱭᱟ, ᱚᱠᱟᱭᱱᱟ? ᱱᱤᱭᱟᱹ ᱛᱟᱞᱟᱝ ᱯᱟᱸᱠ ᱠᱟᱡᱟᱠ ᱢᱮᱭᱟ, ᱟᱲᱮ ᱦᱟᱨᱟᱢ ᱡᱟᱫᱟ ᱠᱟᱱᱟᱢ᱾ ᱪᱮᱫ ᱠᱟᱱᱟ ᱱᱤᱭᱟᱹ? ᱥᱚᱵᱚᱜ ᱵᱤᱰᱟᱹ ᱢᱟᱞᱟ ᱟᱲᱮ᱾ ᱦᱟᱨᱟᱢ ᱡᱟᱫᱟ ᱠᱟᱱᱟᱢ᱾ ᱟᱨ ᱫᱟᱛᱨᱚᱢ ᱧᱮᱞ ᱠᱟᱫᱟ, ᱨᱮᱛᱟᱭ ᱛᱟᱢᱟ ᱞᱟᱝ ᱦᱚᱴᱚᱜ᱾ ᱟᱯᱮ ᱞᱮᱠᱟᱱᱟᱜ ᱦᱟᱨᱟᱢ ᱡᱟᱫᱟ ᱠᱷᱟᱹᱛᱤᱨ ᱛᱮᱜᱮ ᱱᱤᱭᱟᱹ ᱥᱚᱢᱟᱡᱽ ᱫᱚᱯᱮ ᱵᱟᱹᱲᱤᱡ ᱫᱟ᱾ ᱟᱲᱮ ᱵᱩᱲᱩ ᱵᱟᱠ ᱪᱚᱫᱟ ᱠᱟᱱᱟᱢ᱾ ᱱᱤᱛ ᱦᱚᱸ ᱵᱟᱝ ᱵᱩᱡᱷᱟᱹᱣ ᱠᱟᱱᱟ ᱪᱮᱫ ᱠᱚ ᱢᱮᱛᱟᱜᱼᱟ, ᱡᱟᱦᱟᱸ ᱱᱤᱛᱚᱝ ᱦᱚᱸ ᱵᱟᱝ ᱵᱩᱡᱷᱟᱹᱣ ᱠᱟᱱᱟ ᱡᱮ ᱚᱠᱚᱭ ᱫᱳᱥᱤ ᱠᱟᱱᱟᱭ, ᱟᱹᱣᱲᱤ ᱠᱷᱚᱡ ᱥᱮᱨᱮᱧ ᱵᱮᱱᱟᱣ, ᱵᱷᱤᱭᱩᱡᱽ ᱧᱟᱢ ᱞᱟᱹᱜᱤᱫ᱾ ᱟᱲᱮ ᱵᱩᱲᱩ ᱵᱟᱠ ᱪᱚᱫᱟ ᱠᱟᱱᱟᱭᱮᱢ᱾ ᱟᱢ ᱜᱚᱜᱚ ᱴᱷᱮᱱ ᱡᱟᱱᱟᱢ ᱞᱮᱱᱟ ᱥᱮ ᱥᱮᱛᱟ ᱠᱷᱚᱱ ᱡᱟᱱᱟᱢ ᱞᱮᱱᱟ? ᱟᱲᱮ ᱦᱟᱨᱟᱢ ᱡᱟᱫᱟ, ᱨᱮᱛᱟᱭ ᱛᱟᱢᱟ ᱞᱟᱝ ᱦᱚᱴᱚᱜ᱾ ᱟᱲᱮ ᱵᱩᱲᱩ ᱵᱟᱠ ᱪᱚᱫᱟ ᱜᱮ᱾ ᱱᱤᱭᱟᱹ ᱴᱷᱚᱠᱚ ᱞᱮᱠᱟᱱ ᱴᱷᱚᱠᱚᱢ ᱧᱮᱞ ᱱᱤᱭᱟᱹ ᱨᱮ ᱟᱞᱟᱝ ᱵᱟᱱᱟ ᱞᱮᱠᱟᱱ ᱚᱨ ᱛᱩᱫ ᱢᱮᱭᱟ, ᱟᱞᱟᱝ ᱠᱩᱴ ᱪᱟᱯᱟᱫ ᱢᱮᱭᱟ, ᱛᱟᱣᱟᱜ ᱢᱮᱭᱟ, ᱟᱲᱮ ᱵᱩᱲᱩ ᱵᱟᱠ ᱪᱚᱫᱟ ᱠᱟᱱᱟᱭᱮᱢ᱾ ᱵᱷᱤᱰᱤᱭᱳ ᱵᱮᱱᱟᱣ ᱫᱟ᱾ ᱯᱷᱟᱭᱥᱟᱞᱟ ᱦᱩᱭ ᱠᱟᱱ ᱜᱮᱭᱟ, ᱵᱩᱡᱷᱟᱹᱣ ᱠᱟᱜ ᱜᱮᱭᱟᱢ ᱪᱮᱫ ᱠᱚ ᱪᱤᱠᱟᱹ ᱞᱮᱱᱟ? ᱦᱟᱨᱟᱢ ᱡᱟᱫᱟ ᱠᱟᱱᱟ, ᱦᱚᱲ ᱪᱮᱛᱟᱱ ᱨᱮᱜᱮ ᱯᱮ ᱫᱚᱱ ᱫᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱞᱩᱲᱩ ᱜᱟᱹᱭ ᱚᱠᱟ ᱞᱮᱠᱟ ᱢᱟᱜ ᱜᱚᱡᱮ ᱨᱮᱱᱟᱜ, ᱨᱮᱛᱟ ᱜᱚᱡᱮ ᱨᱮᱱᱟᱜ, ᱠᱩᱴᱟᱹᱢ ᱜᱚᱡᱮ ᱨᱮᱱᱟᱜ, ᱯᱟᱹᱥᱤ ᱜᱚᱡᱮ ᱨᱮᱱᱟᱜ ᱫᱷᱟᱢᱠᱤ ᱠᱚ ᱮᱢᱟᱣᱟᱫᱮᱭᱟ, ᱪᱮᱞᱮᱧᱡᱽ ᱦᱚᱸᱠᱚ ᱮᱢᱟᱭ ᱠᱟᱱᱟ ᱡᱮ ᱟᱢ ᱵᱷᱤᱰᱤᱭᱳ ᱱᱚᱣᱟ ᱪᱮᱛᱟᱱ ᱛᱮ ᱟᱹᱜᱩᱭ ᱢᱮ ᱨᱤᱯᱞᱮ᱾ ᱴᱷᱤᱠ ᱜᱮᱭᱟ, ᱱᱩᱱᱟᱹᱜ ᱜᱟᱱ ᱪᱮᱞᱮᱧᱡᱽ ᱠᱚ ᱮᱢᱟᱭ ᱠᱟᱱᱟ᱾ ᱠᱟᱨᱚᱱ ᱪᱮᱫᱟᱜ? ᱠᱟᱨᱚᱱ ᱮᱭ ᱠᱷᱟᱹᱛᱤᱨ ᱛᱮ ᱞᱚᱵᱚ ᱦᱟᱸᱥᱫᱟ ᱫᱚ ᱠᱳᱱᱳ ᱫᱳᱥᱤ ᱜᱮ ᱵᱟᱹᱱᱩᱜ ᱛᱟᱭᱟ᱾ ᱠᱟᱨᱚᱱ ᱠᱳᱨᱴ ᱵᱟᱭ ᱥᱟᱹᱵᱤᱛ ᱠᱟᱫᱮᱭᱟ᱾ ᱡᱩᱫᱤ ᱞᱚᱵᱚ ᱦᱟᱸᱥᱫᱟᱭ ᱵᱟᱹᱲᱤᱡ ᱟᱠᱟᱜᱼᱟ, ᱚᱱᱟ ᱫᱚ ᱟᱵᱚᱣᱟᱜ ᱯᱷᱟᱭᱥᱟᱞᱟ ᱫᱚ ᱵᱟᱝ ᱠᱟᱱᱟ ᱥᱮ, ᱚᱱᱟ ᱫᱚ ᱠᱳᱨᱴ ᱟᱜ ᱯᱷᱟᱭᱥᱟᱞᱟ ᱠᱟᱱᱟ᱾ ᱟᱨᱮ ᱵᱚᱭᱦᱟ, ᱞᱚᱵᱚ ᱦᱟᱸᱥᱫᱟ ᱱᱩᱱᱟᱹᱜ ᱜᱮ ᱫᱩᱥᱤ ᱟᱠᱟᱫ ᱠᱷᱟᱡ, ᱱᱩᱱᱟᱹᱜ ᱜᱮ ᱡᱩᱫᱤ ᱵᱟᱹᱲᱤᱡ ᱠᱷᱟᱡ, ᱟᱯᱮ ᱠᱳᱨᱴ ᱨᱮ ᱥᱟᱹᱦᱤ ᱮᱵᱷᱤᱰᱮᱱᱥ, ᱥᱟᱹᱦᱤ ᱯᱨᱩᱯᱷ ᱤᱫᱤ ᱠᱟᱛᱮ ᱥᱟᱹᱵᱤᱛ ᱯᱮ ᱥᱮ, ᱯᱨᱚᱢᱟᱱ ᱯᱮ ᱡᱮ ᱞᱚᱵᱚ ᱦᱟᱸᱥᱫᱟ ᱜᱮ ᱥᱟᱞᱚᱱᱤ ᱜᱚᱡ ᱦᱚᱪᱚ ᱠᱟᱫᱮᱭᱟ ᱥᱮ ᱜᱚᱡ ᱟᱠᱟᱫᱮᱭᱟ᱾ ᱛᱚᱵᱮ ᱛᱚ ᱫᱤᱥᱚᱢ ᱦᱚᱲ ᱠᱚ ᱯᱟᱹᱛᱭᱟᱹᱜᱼᱟ᱾ ᱛᱮᱦᱮᱧ ᱟᱯᱮ ᱯᱨᱩᱯᱷ ᱜᱮ ᱵᱟᱯᱮ ᱯᱨᱩᱯᱷ ᱫᱟᱲᱮᱭᱟᱫᱟ, ᱥᱟᱹᱦᱤ ᱮᱵᱷᱤᱰᱮᱱᱥ ᱵᱟᱯᱮ ᱩᱫᱩᱜ ᱫᱟᱲᱮᱭᱟᱫᱟ᱾ ᱡᱟᱦᱟᱸᱭ ᱥᱟᱞᱚᱱᱤ ᱵᱤᱴᱤᱭᱟᱜ ᱯᱳᱥᱴᱢᱚᱨᱴᱮᱢ ᱨᱤᱯᱳᱨᱴ ᱠᱟᱱᱟ, ᱚᱱᱟ ᱨᱤᱯᱳᱨᱴ ᱵᱟᱝ ᱯᱮ ᱩᱫᱩᱜ ᱫᱟᱲᱮᱭᱟᱫᱟ᱾ ᱟᱫᱚ ᱛᱟᱦᱞᱮ ᱦᱚᱲ ᱪᱮᱠᱟ ᱛᱮᱠᱚ ᱯᱟᱹᱛᱭᱟᱹᱜᱼᱟ ᱡᱮ ᱞᱚᱵᱚ ᱦᱟᱸᱥᱫᱟ ᱩᱱᱤ ᱜᱚᱡ ᱦᱚᱪᱚ ᱠᱟᱫᱮᱭᱟ ᱥᱮ ᱜᱚᱡ ᱟᱠᱟᱫᱮᱭᱟ? ᱥᱮ ᱥᱟᱞᱚᱱᱤ ᱵᱤᱴᱤ ᱵᱟᱹᱲᱤᱡ ᱟᱠᱟᱱᱟᱭ, ᱵᱚᱸᱜᱟ ᱛᱟᱞᱟᱣ ᱟᱠᱟᱱᱟᱭ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱡᱚᱛᱚ ᱦᱚᱲ ᱡᱟᱥᱴᱤᱥ ᱵᱚᱱ ᱠᱷᱚᱡᱚᱜ ᱠᱟᱱᱟ, ᱤᱧ ᱦᱚᱸ ᱡᱟᱥᱴᱤᱥ ᱤᱧ ᱠᱷᱚᱡᱚᱜ ᱠᱟᱱᱟ᱾ ᱢᱮᱱᱠᱷᱟᱱ ᱥᱟᱹᱦᱤ ᱜᱩᱱᱮᱜᱟᱨ ᱚᱠᱚᱭ ᱠᱟᱱᱟᱭ, ᱥᱟᱹᱦᱤ ᱟᱨᱳᱯᱤ ᱚᱠᱚᱭ ᱠᱟᱱᱟᱭ, ᱩᱱᱤ ᱫᱚ ᱵᱟᱪᱷᱟᱣ ᱛᱩᱫ ᱞᱟᱜᱟᱣ ᱵᱚᱱᱟ ᱥᱮ᱾ ᱛᱤᱦᱤᱧ ᱩᱱᱤ ᱪᱮᱛᱟᱱ ᱛᱮ ᱠᱳᱱᱳ ᱯᱨᱩᱯᱷ ᱵᱟᱹᱱᱩᱜᱼᱟ, ᱮᱵᱷᱤᱰᱮᱱᱥ ᱵᱟᱹᱱᱩᱜᱼᱟ ᱡᱮ ᱩᱱᱤ ᱥᱟᱞᱚᱱᱤ ᱜᱚᱡ ᱦᱚᱪᱚ ᱠᱟᱫᱮᱭᱟ ᱥᱮ ᱜᱚᱡ ᱠᱮᱫᱮᱭᱟ᱾ ᱛᱚ ᱟᱵᱚ ᱫᱚ ᱪᱤᱠᱟᱛᱮ ᱢᱤᱫ ᱦᱚᱲ ᱜᱩᱱᱮᱜᱟᱨ ᱵᱚᱱ ᱢᱮᱛᱟᱭᱟ? ᱞᱚᱵᱚ ᱦᱟᱸᱥᱫᱟ ᱫᱚ ᱪᱤᱠᱟᱛᱮ ᱵᱚᱱ ᱞᱮᱠᱷᱟᱭᱮᱭᱟ? ᱞᱟᱹᱭ ᱯᱮ ᱵᱚᱭᱦᱟ ᱠᱚ, ᱟᱯᱮ ᱜᱮ ᱵᱤᱪᱟᱹᱨ ᱛᱟᱵᱚᱱ ᱯᱮ᱾ ᱠᱟᱨᱚᱱ ᱛᱤᱱᱟᱹᱜ ᱜᱟᱱ ᱥᱟᱹᱦᱤ ᱟᱨ ᱛᱤᱱᱟᱹᱜ ᱜᱟᱱ ᱜᱟᱞᱟᱛ ᱠᱚ ᱪᱮᱠᱟᱭᱮᱫ ᱠᱟᱱᱟ ᱱᱚᱣᱟ᱾ ᱠᱟᱨᱚᱱ ᱢᱤᱫ ᱦᱚᱲ ᱯᱷᱟᱸᱥᱤ ᱛᱟᱠᱛᱟ ᱨᱮ ᱥᱮᱴᱮᱨᱤ ᱞᱟᱹᱜᱤᱫ ᱛᱮ, ᱢᱤᱫ ᱦᱚᱲ ᱜᱚᱡᱮ ᱞᱟᱦᱟᱨᱮ, ᱢᱤᱫ ᱦᱚᱲ ᱥᱟᱡᱟ ᱮᱢ ᱞᱟᱦᱟᱨᱮ, ᱟᱢ ᱩᱱᱤ ᱯᱨᱩᱯᱷ ᱡᱟᱹᱨᱩᱲ ᱟᱢᱟ ᱡᱮ ᱩᱱᱤ ᱜᱩᱱᱮᱜᱟᱨ ᱠᱟᱱᱟ ᱢᱮᱱᱛᱮ, ᱚᱱᱠᱟᱱ ᱮᱵᱷᱤᱰᱮᱱᱥ ᱡᱟᱹᱨᱩᱲᱚᱜᱼᱟ᱾ ᱢᱮᱱᱠᱷᱟᱱ ᱚᱱᱟ ᱮᱵᱷᱤᱰᱮᱱᱥ ᱟᱯᱮ ᱴᱷᱮᱱ ᱵᱟᱹᱱᱩᱜᱼᱟ᱾ ᱛᱚ ᱟᱯᱮ ᱟᱹᱜᱩᱭ ᱯᱮ᱾ ᱟᱨ ᱵᱟᱝᱠᱷᱟᱱ ᱮᱛᱚ ᱫᱤᱱ ᱨᱮ ᱞᱚᱵᱚ ᱦᱟᱸᱥᱫᱟ ᱮᱨᱮᱥᱴ ᱫᱚᱨᱠᱟᱨ ᱛᱟᱦᱮᱸ ᱠᱟᱱᱟ, ᱥᱟᱡᱟ ᱧᱟᱢ ᱫᱚᱨᱠᱟᱨ ᱛᱟᱦᱮᱸ ᱠᱟᱱ ᱛᱟᱭᱟ᱾ ᱡᱩᱫᱤ ᱵᱟᱹᱲᱤᱡ ᱦᱚᱲᱮ ᱛᱟᱦᱮᱱ ᱠᱷᱟᱡ, ᱡᱩᱫᱤ ᱩᱱᱤ ᱡᱟᱦᱟᱱᱟᱜ ᱠᱨᱟᱭᱤᱢ ᱮ ᱠᱟᱹᱢᱤ ᱟᱠᱟᱫ ᱠᱷᱟᱡ, ᱛᱮᱦᱮᱧ ᱦᱟᱹᱨᱤᱡ ᱛᱮ ᱠᱷᱩᱞᱤᱭᱟᱢᱮ ᱫᱟᱬᱟ ᱵᱟᱲᱟᱭ ᱠᱟᱱᱟ, ᱢᱮᱱᱠᱷᱟᱱ ᱥᱳᱥᱟᱞ ᱢᱤᱰᱤᱭᱟ ᱛᱟᱞᱟᱨᱮ ᱵᱟᱭ ᱦᱮᱡ ᱠᱟᱱᱟ, ᱱᱤᱭᱟᱹ ᱜᱮ ᱢᱤᱫᱴᱟᱝ ᱵᱟᱹᱲᱤᱡ ᱵᱩᱡᱷᱟᱹᱜ ᱠᱟᱱᱟ᱾ ᱢᱮᱱᱠᱷᱟᱱ ᱟᱞᱚᱯᱮ ᱪᱤᱱᱛᱟᱹᱜ ᱛᱟᱵᱚᱱᱟ, ᱟᱞᱚᱯᱮ ᱦᱩᱛᱟᱥᱚᱜ ᱛᱟᱵᱚᱱᱟ᱾ ᱞᱚᱵᱚ ᱦᱟᱸᱥᱫᱟ ᱴᱷᱤᱠ ᱜᱮ ᱵᱷᱤᱰᱤᱭᱳ ᱱᱟᱦᱟᱜ ᱟᱹᱜᱩᱭ ᱛᱟᱵᱚᱱᱟ, ᱟᱨ ᱩᱱᱤ ᱨᱤᱯᱞᱮ ᱦᱚᱛᱮ ᱛᱮ ᱥᱟᱱᱟᱢ ᱠᱤᱪᱷᱩ ᱵᱩᱡᱷᱟᱹᱣ ᱠᱟᱛᱮ ᱞᱟᱹᱭ ᱟᱵᱚᱱᱟ᱾ ᱵᱤᱥᱥᱟᱹᱥ ᱢᱮᱱᱟᱜᱼᱟ, ᱯᱟᱹᱛᱭᱟᱹᱣ ᱢᱮᱱᱟᱜᱼᱟ᱾ ᱠᱟᱨᱚᱱ ᱪᱮᱫᱟᱜ ᱥᱮ ᱫᱩᱞᱟᱹᱲ ᱫᱩᱯᱞᱟᱹᱲ ᱛᱟᱦᱮᱸ ᱠᱟᱱ ᱜᱮᱭᱟ, ᱤᱧ ᱦᱚᱧ ᱢᱟᱱᱟᱜ ᱠᱟᱱᱟ, ᱥᱟᱱᱟᱢ ᱫᱤᱥᱚᱢ ᱦᱚᱲ ᱠᱚ ᱵᱟᱲᱟᱭᱟ᱾ ᱴᱷᱤᱠ ᱞᱚᱵᱚ ᱦᱟᱸᱥᱫᱟ ᱥᱟᱶᱛᱮ ᱥᱟᱞᱚᱱᱤ ᱢᱟᱹᱭ ᱵᱤᱴᱤᱭᱟᱜ ᱚᱠᱟ ᱞᱮᱠᱟ ᱫᱩᱞᱟᱹᱲ ᱫᱩᱯᱞᱟᱹᱲ ᱛᱟᱦᱮᱸ ᱠᱟᱱᱟ ᱵᱷᱤᱛᱨᱤ ᱵᱷᱤᱛᱨᱤ ᱛᱮ, ᱴᱷᱤᱠ ᱱᱚᱝᱠᱟ ᱜᱮ ᱩᱱᱤ ᱛᱟᱹᱯᱩ ᱫᱟᱥ ᱧᱩᱛᱩᱢ ᱛᱮ ᱡᱟᱦᱟᱸᱭ ᱪᱷᱟᱹᱛᱤᱠ ᱮ ᱛᱟᱦᱮᱸ ᱠᱟᱱᱟ, ᱩᱱᱤ ᱪᱷᱟᱹᱛᱤᱠ ᱥᱟᱶ ᱛᱮᱦᱚᱸ ᱛᱟᱦᱮᱸ ᱠᱟᱱ ᱛᱟᱭᱟ ᱫᱩᱞᱟᱹᱲ ᱥᱟᱹᱜᱟᱹᱭ᱾ ᱠᱟᱨᱚᱱ ᱪᱮᱫᱟᱜ ᱥᱮ ᱪᱷᱟᱹᱛᱤᱠ ᱫᱚᱠᱚ ᱪᱟᱞᱟᱠ ᱜᱮᱭᱟ ᱵᱚᱭᱦᱟ, ᱩᱱᱠᱩᱣᱟᱜ ᱱᱚᱞᱮᱡᱽ ᱫᱚ ᱟᱞᱟᱫᱟ ᱜᱮᱛᱟ ᱠᱚᱣᱟ ᱱᱚᱣᱟ ᱫᱩᱞᱟᱹᱲ ᱞᱟᱭᱤᱱ ᱛᱮᱫᱚ᱾ ᱵᱩᱡᱷᱟᱹᱣ ᱫᱟᱯᱮ? ᱩᱱᱠᱩ ᱫᱚᱠᱚ ᱪᱩᱥᱟᱹᱣᱟ᱾ ᱞᱚᱵᱚ ᱦᱟᱸᱥᱫᱟ ᱠᱤᱱ ᱪᱩᱥᱟᱹᱣ ᱫᱤ ᱠᱟᱱ ᱛᱟᱦᱮᱱᱟ᱾ ᱛᱟᱹᱯᱩ ᱫᱟᱥ ᱟᱨ ᱥᱟᱞᱚᱱᱤ ᱢᱟᱹᱭ ᱵᱤᱴᱤ ᱵᱟᱱᱟ ᱦᱚᱲ ᱢᱤᱞᱮᱛᱮ ᱞᱚᱵᱚ ᱫᱟᱥ ᱠᱤᱱ ᱪᱩᱥᱟᱹᱣ ᱫᱤ ᱠᱟᱱ ᱛᱟᱦᱮᱱᱟ, ᱞᱩᱴᱟᱹᱣ ᱫᱤ ᱠᱟᱱ ᱛᱟᱦᱮᱱᱟ ᱠᱤᱱ᱾ ᱵᱩᱡᱷᱟᱹᱣ ᱫᱟᱲᱮᱭᱟᱜ ᱠᱟᱱᱟ ᱯᱮ? 2.5 ᱞᱚᱠᱠᱷᱚ, ᱜᱚᱡᱚᱜ ᱞᱟᱦᱟ ᱞᱟᱦᱟ, ᱵᱚᱸᱜᱟ ᱛᱟᱞᱟ ᱞᱟᱦᱟ ᱞᱟᱦᱟ 2.5 ᱞᱚᱠᱠᱷᱚ ᱴᱟᱠᱟ ᱞᱚᱵᱚ ᱦᱟᱸᱥᱫᱟ ᱴᱷᱮᱡ ᱠᱷᱚᱡ ᱤᱫᱤ ᱟᱠᱟᱫᱼᱟ ᱥᱟᱞᱚᱱᱤ ᱢᱟᱹᱭ ᱵᱤᱴᱤ᱾ ᱛᱚ ᱚᱱᱟ 2.5 ᱞᱚᱠᱠᱷᱚ ᱴᱟᱠᱟ ᱚᱠᱟᱭᱮᱱᱟ? ᱚᱠᱟᱭᱮᱱᱟ? ᱚᱱᱟ ᱴᱟᱠᱟ ᱪᱟᱞᱟᱣ ᱠᱟᱛᱮ ᱛᱟᱹᱯᱩ ᱫᱟᱥ ᱜᱮ ᱮᱢᱟᱣ ᱠᱟᱫᱮᱭᱟ᱾ ᱴᱷᱤᱠ ᱜᱮᱭᱟ? ᱥᱟᱹᱦᱤ ᱵᱤᱪᱟᱹᱨ ᱪᱮᱫ ᱛᱟᱵᱚᱱ ᱯᱮ ᱵᱚᱭᱦᱟ, ᱥᱟᱹᱦᱤ ᱡᱤᱱᱤᱥ ᱚᱠᱟᱴᱟᱜ ᱠᱟᱱᱟ ᱧᱮᱞ ᱴᱷᱤᱠ ᱟᱯᱮ ᱠᱩᱨᱩᱢᱩᱴᱩᱭ ᱛᱟᱵᱚᱱ ᱯᱮ᱾ ᱴᱷᱤᱠ ᱜᱮᱭᱟ? ᱟᱨ ᱥᱟᱹᱦᱤ ᱫᱚ ᱥᱟᱹᱦᱤ ᱠᱟᱱᱟ ᱵᱚᱭᱦᱟ, ᱟᱨ ᱜᱟᱞᱟᱛ ᱫᱚ ᱜᱟᱞᱟᱛ ᱠᱟᱱᱟ᱾ ᱫᱤᱥᱚᱢ ᱦᱚᱲ ᱠᱚ ᱧᱮᱧᱮᱞ ᱠᱟᱱ ᱜᱮᱭᱟ ᱵᱚᱭᱦᱟ, ᱫᱤᱥᱚᱢ ᱦᱚᱲ ᱟᱯᱮ ᱦᱚᱸ ᱛᱩᱞᱟᱹ ᱡᱚᱠᱷᱟᱭ ᱛᱟᱵᱚᱱ ᱯᱮ ᱟᱨ ᱵᱤᱪᱟᱹᱨ ᱛᱟᱵᱚᱱ ᱯᱮ, ᱛᱤᱱᱟᱹᱜ ᱜᱟᱱ ᱥᱟᱹᱦᱤ ᱟᱨ ᱛᱤᱱᱟᱹᱜ ᱜᱟᱱ ᱱᱟᱥᱤ ᱱᱚᱵᱤᱱ ᱴᱮᱠ ᱵᱚᱭᱦᱟ ᱩᱱᱤ ᱫᱷᱟᱢᱠᱤ ᱮᱢᱟᱣᱫᱮᱭᱟ, ᱜᱟᱞᱟᱛ ᱮ ᱠᱟᱹᱢᱤ ᱠᱮᱫᱟ ᱥᱮ ᱵᱷᱟᱞᱤ ᱠᱟᱹᱢᱤ ᱠᱮᱫᱟ, ᱠᱚᱢᱮᱱᱴ ᱢᱟᱫᱽᱫᱷᱚᱢ ᱛᱮ ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱠᱟᱨᱚᱱ ᱪᱮᱫᱟᱜ ᱥᱮ ᱟᱯᱮᱭᱟᱜ ᱢᱚᱱ ᱨᱮᱱᱟᱜ ᱠᱟᱛᱷᱟ ᱤᱧ ᱦᱚᱸ ᱵᱟᱲᱟᱭ ᱥᱟᱱᱟᱧᱟ, ᱤᱧ ᱦᱚᱸ ᱵᱟᱲᱟᱭ ᱥᱟᱱᱟᱭᱮᱫᱤᱧ ᱠᱟᱱᱟ᱾ ᱟᱞᱚᱯᱮ ᱦᱩᱫᱤᱥᱚᱜᱼᱟ ᱡᱮ ᱠᱚᱢᱮᱱᱴ ᱩᱱᱤ ᱵᱟᱭ ᱨᱤᱯᱞᱟᱭ ᱟᱞᱮ ᱠᱟᱱᱟ, ᱟᱞᱮ ᱵᱟᱞᱮ ᱠᱚᱢᱮᱱᱴᱟ᱾ ᱵᱟᱝ ᱵᱚᱭᱦᱟ, ᱤᱧ ᱟᱯᱮ ᱥᱟᱱᱟᱢ ᱠᱚᱣᱟᱜ ᱠᱚᱢᱮᱱᱴ ᱤᱧ ᱯᱟᱲᱦᱟᱣᱮᱫ ᱠᱟᱱᱟ, ᱥᱟᱱᱟᱢ ᱠᱚᱣᱟᱜ ᱠᱚᱢᱮᱱᱴ ᱤᱧ ᱧᱮᱞᱮᱫ ᱠᱟᱱᱟ᱾ ᱟᱨ ᱚᱱᱟ ᱧᱮᱞ ᱠᱟᱛᱮ, ᱯᱟᱲᱦᱟᱣ ᱠᱟᱛᱮ ᱠᱤᱪᱷᱩ ᱦᱚᱲ ᱫᱚ ᱟᱯᱮ ᱨᱤᱯᱞᱟᱭᱤᱧ ᱮᱢᱟ ᱯᱮ ᱠᱟᱱᱟ, ᱠᱤᱪᱷᱩ ᱦᱚᱲ ᱫᱚ ᱵᱟᱹᱧ ᱮᱢᱟ ᱫᱟᱲᱮ ᱯᱮ ᱠᱟᱱᱟ᱾ ᱠᱟᱨᱚᱱ ᱪᱮᱫᱟᱜ ᱥᱮ ᱥᱚᱢᱚᱭ ᱚᱠᱛᱚ ᱵᱟᱝ ᱠᱷᱟᱹᱛᱤᱨ ᱛᱮ ᱵᱟᱹᱧ ᱮᱢᱟ ᱫᱟᱲᱮ ᱯᱮ ᱠᱟᱱᱟ᱾ ᱢᱮᱱᱠᱷᱟᱱ ᱵᱚᱭᱦᱟ, ᱤᱧ ᱫᱚᱧ ᱧᱮᱞᱮᱫ ᱠᱟᱱ ᱛᱟᱯᱮ ᱜᱮᱭᱟ, ᱴᱷᱤᱠ ᱜᱮᱭᱟ? ᱟᱯᱮᱭᱟᱜ ᱚᱯᱤᱱᱤᱭᱚᱱ ᱚᱵᱚᱥᱥᱳᱭ ᱱᱚᱣᱟ ᱪᱮᱛᱟᱱ ᱛᱮ ᱫᱚᱦᱚᱭ ᱯᱮ, ᱛᱤᱱᱟᱹᱜ ᱜᱟᱱ ᱱᱚᱵᱤᱱ ᱴᱮᱠ ᱵᱚᱭᱦᱟ ᱵᱷᱟᱞᱤ ᱠᱟᱹᱢᱤ ᱠᱟᱜᱼᱟ ᱥᱮ ᱜᱟᱞᱟᱛ ᱮ ᱠᱟᱹᱢᱤ ᱠᱟᱜᱼᱟ, ᱴᱷᱤᱠ ᱜᱮᱭᱟ? ᱛᱚ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱫᱟ᱾ ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾